ᱴᱟᱱ ᱠᱩᱨᱩ ᱴᱩᱠᱩᱨᱩ ᱴᱩᱠᱩ ᱰᱩᱢ ᱰᱩᱢ ᱴᱟᱱ ᱠᱩᱨᱩ ᱴᱩᱠᱩᱨᱩ ᱴᱩᱠᱩ ᱰᱩᱢ ᱰᱩᱢ ᱴᱟᱱ ᱠᱩᱨᱩ ᱴᱩᱠᱩᱨᱩ ᱴᱩᱠᱩ ᱰᱩᱢ ᱰᱩᱢ ᱴᱟᱱ ᱠᱩᱨᱩ ᱴᱩᱠᱩ ᱰᱟᱱ ᱠᱩᱨᱩ ᱴᱟᱠᱩᱨᱩ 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 ᱴᱟᱠᱩ ᱰᱟᱝᱜᱤ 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 ᱰᱩᱢ᱾ ᱮ ᱨᱟᱹᱛᱩ᱾ ᱦᱮᱸ? ᱭᱟ, ᱟᱸᱡᱚᱢ ᱢᱮ, ᱟᱹᱰᱤ ᱥᱮᱬᱟ ᱠᱟᱛᱷᱟ ᱟᱹᱜᱩ ᱠᱟᱛᱮᱧ ᱦᱮᱡ ᱟᱠᱟᱱᱟ ᱵᱟᱲᱟ᱾ ᱟᱹᱰᱤ ᱥᱮᱬᱟ ᱠᱟᱛᱷᱟ? ᱭᱟ, ᱦᱳᱭ ᱭᱟ, ᱠᱷᱩᱵ ᱢᱚᱥᱛᱚᱣᱟ᱾ ᱛᱤᱱ ᱢᱟᱨᱟᱝ? ᱭᱟ, ᱠᱷᱩᱵ ᱢᱟᱨᱟᱝ ᱤᱧ ᱟᱹᱜᱩ ᱠᱟᱜᱼᱟ ᱵᱟᱲᱟ᱾ ᱠᱷᱩᱵ ᱢᱟᱨᱟᱝ? ᱭᱟ, ᱦᱮᱸ, ᱟᱢ ᱢᱟ ᱱᱚᱰᱮᱢ ᱨᱚᱯᱚᱲ ᱠᱟᱱᱟ᱾ ᱦᱮᱸ᱾ ᱭᱟ, ᱵᱟᱹᱫᱽ ᱨᱮ ᱦᱩᱲᱩ ᱢᱟ, ᱢᱟᱱᱮ, ᱥᱚᱸᱰᱚ ᱠᱚ, ᱜᱟᱹᱭ ᱠᱚ ᱡᱷᱚᱛᱚ ᱠᱚ ᱵᱚᱞᱚ ᱟᱠᱟᱱ ᱫᱚ ᱟᱯᱮᱭᱟᱜ ᱵᱟᱹᱫᱽ ᱨᱮ ᱢᱟ᱾ ᱦᱮᱸ᱾ ᱰᱟᱨᱞᱤᱝ, ᱟᱯᱮ ᱥᱮᱫ ᱨᱮ ᱥᱚᱸᱰᱚ ᱢᱮᱱᱟᱜ ᱠᱚᱣᱟ, ᱥᱚᱸᱰᱚ? ᱵᱟᱹᱱᱩᱜ ᱠᱚᱣᱟ᱾ ᱭᱟ, ᱩᱱᱠᱩ ᱫᱚ ᱡᱚᱢ ᱡᱚᱢ ᱟᱞᱮ ᱛᱮᱠᱚ ᱟᱫᱷᱟ ᱪᱟᱵᱟ ᱠᱮᱜᱼᱟ ᱵᱟᱲᱟ᱾ ᱦᱮᱸ? ᱡᱚᱢ ᱡᱚᱢ ᱛᱮᱠᱚ ᱟᱫᱷᱟ ᱪᱟᱵᱟ ᱠᱮᱜᱼᱟ᱾ ᱥᱚᱸᱰᱚ ᱟᱯᱮ ᱥᱮᱫ ᱨᱮ ᱦᱩᱲᱩ ᱠᱚ ᱡᱚᱢ ᱜᱮᱛᱮ? ᱵᱟᱠᱚ ᱡᱚᱢᱟ᱾ ᱠᱷᱟᱹᱞᱤ ᱠᱚ ᱫᱟᱬᱟ ᱵᱟᱲᱟᱭᱟ᱾ ᱟᱢ ᱵᱟᱵᱟ ᱤᱧᱮ ᱵᱷᱮᱡᱟ ᱞᱮᱫᱤᱧᱟ ᱱᱚᱰᱮ᱾ ᱫᱟᱬᱟ ᱵᱟᱲᱟᱭᱟᱠᱚ᱾ ᱭᱟ, ᱟᱢ ᱵᱟᱵᱟ ᱦᱚᱨ ᱨᱮ ᱧᱟᱢ ᱠᱤᱫᱤᱧᱟ᱾ ᱟᱫᱚ ᱢᱮᱛᱟᱹᱧ ᱠᱟᱱᱟ, "ᱫᱩᱥᱮ ᱟᱞᱮᱭᱤᱡ ᱠᱚᱲᱟ ᱵᱷᱮᱡᱟᱭᱮᱢ ᱵᱟᱹᱫᱽ ᱥᱮᱱ", ᱵᱩᱡᱷᱟᱹᱣ ᱠᱮᱜᱼᱟᱢ? ᱟᱫᱚ ᱚᱱᱟ ᱠᱷᱟᱹᱛᱤᱨ ᱜᱮ ᱤᱧ ᱫᱚ ᱟᱢ ᱴᱷᱮᱱᱤᱧ ᱦᱮᱡ ᱵᱟᱹᱫᱽ ᱵᱟ? ᱦᱳᱭ᱾ ᱵᱟᱹᱫᱽ ᱥᱮᱫ ᱨᱮ ᱚᱠᱟ ᱞᱮᱠᱟ ᱦᱩᱲᱩ ᱠᱚᱯᱮ ᱪᱟᱥ ᱠᱟᱜᱼᱟ? ᱦᱮᱸ? ᱵᱟᱵᱟ ᱨᱮ᱾ ᱟᱞᱮ ᱦᱚᱸᱞᱮ ᱪᱟᱥ ᱠᱟᱜᱼᱟ᱾ ᱫᱚᱢᱮ ᱰᱷᱮᱨ ᱜᱮ, ᱦᱮᱸ, ᱵᱤᱞᱤ ᱜᱚᱫ ᱱᱟ, ᱵᱤᱞᱤ ᱜᱚᱫ ᱱᱟ᱾ ᱭᱟ, ᱚᱱᱟ ᱵᱤᱞᱤ ᱦᱩᱲᱩ ᱠᱚᱢᱟ ᱠᱚ ᱞᱮᱵᱮᱫ ᱛᱮᱢᱟ ᱠᱚ ᱜᱷᱟᱥᱟ ᱢᱟᱰᱟ ᱪᱟᱵᱟ ᱠᱮᱫ ᱫᱚ᱾ ᱟᱢ ᱫᱚ ᱪᱮᱫ ᱤᱧ ᱞᱟᱹᱭᱟᱢᱟ, ᱪᱮᱫ ᱫᱚᱢ ᱟᱸᱡᱚᱢᱮᱜᱼᱟ, ᱪᱮᱫ ᱵᱟᱢ ᱟᱸᱡᱚᱢᱮᱜᱼᱟ? ᱢᱟᱰᱟ, ᱦᱚᱸ, ᱟᱞᱮ ᱥᱮᱫ ᱫᱚ ᱤᱨ ᱯᱚᱨᱮ ᱢᱩᱪᱟᱹᱫ ᱨᱮ ᱢᱟᱰᱟᱭᱟᱞᱮ᱾ ᱟᱯᱮ ᱥᱮᱫ? ᱦᱳᱭ᱾ ᱢᱩᱪᱟᱹᱫ ᱢᱩᱪᱟᱹᱫ ᱨᱮ, ᱦᱳᱭ, ᱡᱚᱛᱚ ᱫᱟᱞ ᱦᱩᱭ ᱠᱟᱛᱮᱫ ᱚᱱᱟ ᱵᱤᱸᱰᱟᱹ ᱛᱮ, ᱦᱳᱭ᱾ ᱭᱟ, ᱤᱧ ᱫᱚ ᱰᱟᱝᱨᱤ ᱡᱚᱲᱟᱣ ᱠᱟᱛᱮᱫ᱾ ᱯᱟᱜᱽᱞᱟ ᱪᱟᱵᱟ ᱠᱮᱫ ᱛᱤᱧᱟᱹ ᱢᱟᱲᱟᱝ᱾ ᱴᱷᱤᱠ, ᱴᱷᱤᱠ, ᱴᱷᱤᱠ᱾ ᱪᱮᱫ ᱤᱧ ᱞᱟᱹᱭᱟᱢᱟ? ᱭᱟ, ᱟᱯᱮᱭᱟᱜ ᱥᱮᱬᱟ ᱵᱟᱹᱭᱦᱟᱹᱲ, ᱚᱱᱟ ᱫᱚ ᱞᱟᱹᱭᱟᱢ ᱠᱟᱱ ᱫᱚᱧ, 30-40ᱴᱤ ᱜᱟᱱ ᱰᱟᱝᱨᱟ ᱠᱚ ᱟᱬᱜᱚ ᱟᱠᱟᱱᱟ᱾ ᱟᱢ ᱫᱚ ᱵᱟᱹᱭᱦᱟᱹᱲ ᱨᱮ ᱫᱟᱜ ᱢᱮᱱᱟᱜᱼᱟ? ᱟᱯᱮᱭᱟᱜ ᱵᱟᱹᱱᱩᱜᱼᱟ? ᱟᱞᱮ ᱥᱮᱫ ᱫᱚ ᱥᱮᱵᱮᱡ ᱥᱮᱵᱮᱡ, ᱥᱮᱵᱮᱡ ᱥᱮᱵᱮᱡ ᱫᱟᱜ, ᱥᱮᱵᱮᱡ ᱥᱮᱵᱮᱡ ᱢᱮᱱᱟᱜᱼᱟ ᱟᱞᱮ ᱥᱮᱫ ᱨᱮᱫᱚ ᱫᱟᱜ᱾ ᱥᱤᱭᱟ, ᱱᱩᱭ ᱫᱚ ᱪᱮᱫ ᱞᱮᱠᱟᱛᱮ ᱵᱩᱡᱷᱟᱹᱣᱟ? ᱱᱩᱭ ᱢᱟ ᱦᱟᱱᱮ ᱥᱮᱵᱮᱡ ᱥᱮᱵᱮᱡ ᱠᱮᱫ ᱫᱚ᱾ ᱟᱪᱪᱷᱟ, ᱦᱮᱸ, ᱦᱮᱸ, ᱴᱷᱤᱠ ᱜᱮᱭᱟ, ᱴᱷᱤᱠ ᱜᱮᱭᱟ᱾ ᱭᱟ, ᱨᱟᱹᱛᱩ, ᱟᱸᱡᱚᱢ ᱢᱮ, ᱪᱮᱫ ᱤᱧ ᱞᱟᱹᱭᱟᱢ ᱠᱟᱱ ᱫᱚ᱾ ᱴᱷᱤᱠ ᱜᱮᱭᱟ, ᱤᱧ ᱟᱸᱡᱚᱢᱮᱫ ᱛᱟᱭᱟ, ᱟᱸᱡᱚᱢᱮᱫ ᱛᱟᱭᱟ᱾ ᱦᱚᱸ, ᱦᱚᱸᱧ ᱫᱚᱦᱚᱭᱮᱫᱼᱟ, ᱴᱷᱤᱠ᱾ ᱤᱧ ᱫᱚ ᱵᱚᱦᱚᱜ ᱠᱚ ᱯᱟᱜᱽᱞᱟ ᱪᱟᱵᱟ ᱦᱚᱪᱚ ᱠᱮᱫ ᱛᱤᱧᱟ᱾ ᱩᱱᱟᱹᱜ ᱟᱨᱡᱮᱱᱴ ᱞᱤᱧ ᱠᱟᱛᱷᱟᱜ ᱠᱟᱱ ᱛᱟᱦᱮᱸᱫ, ᱱᱤᱛᱮᱢ ᱫᱚᱦᱚ ᱦᱚᱪᱚ ᱠᱤᱫᱤᱧᱟ᱾ ᱦᱳᱭ, ᱡᱟᱦᱟᱸ ᱜᱚᱫ ᱟᱠᱟᱱ ᱜᱮ᱾ ᱪᱮᱫ ᱢᱟᱥᱮ, ᱪᱮᱫ ᱮᱢ ᱞᱟᱹᱭᱮᱫ ᱛᱟᱦᱮᱸᱫ? ᱪᱮᱫ ᱢᱟᱥᱮ ᱟᱢ ᱫᱚ? ᱪᱮᱫ, ᱥᱚᱸᱰᱚ ᱴᱷᱮᱡ, ᱯᱩᱭᱞᱩ ᱴᱷᱮᱡ ᱠᱷᱚᱡ ᱦᱤᱡᱩᱜ ᱢᱮ, ᱥᱚᱸᱰᱚ᱾ ᱢᱟᱱᱮ ᱟᱨᱚ ᱯᱩᱭᱞᱩ ᱴᱷᱮᱱ ᱠᱷᱚᱱ? ᱦᱳᱭ᱾ ᱮ ᱵᱟᱵᱟ, ᱢᱟᱱᱮ ᱤᱧ ᱱᱚᱣᱟ ᱢᱟᱲᱟᱝ ᱨᱮ ᱡᱟᱦᱟᱸ ᱠᱚ ᱠᱟᱛᱷᱟᱧ ᱞᱟᱹᱭᱮᱫ ᱛᱟᱦᱮᱸᱫ, ᱚᱱᱟ ᱫᱚ ᱟᱢ ᱫᱚ ᱛᱚᱵᱮ ᱵᱟᱢ ᱟᱸᱡᱚᱢᱟ? ᱵᱟᱝᱟ, ᱥᱚᱸᱰᱚ ᱥᱮ ᱪᱤᱞᱤ ᱪᱤᱠᱟᱹ ᱜᱚᱡ ᱮᱱᱟᱭ ᱥᱮ ᱪᱤᱠᱟᱹᱭᱮᱱᱟ? ᱥᱚᱸᱰᱚ ᱜᱚᱡ ᱮᱱᱟᱭ, ᱪᱮᱫ ᱢᱚᱥᱚᱞ ᱛᱟᱦᱮᱸ ᱠᱟᱱᱟ? ᱭᱟ, ᱤᱧ ᱫᱚ ᱪᱮᱫ ᱠᱚ ᱟᱞᱚ, ᱟᱞᱚ, ᱵᱮᱥ, ᱟᱞᱚᱢ ᱵᱮᱥ, ᱟᱢ ᱫᱚ ᱟᱨᱟᱢ ᱥᱮ, ᱟᱨᱟᱢ ᱥᱮ ᱞᱟᱹᱭ ᱢᱮ᱾ ᱟᱨᱟᱢ ᱥᱮ᱾ ᱥᱚᱸᱰᱚ, ᱚᱠᱚᱭ ᱛᱚᱠᱚᱭ ᱥᱚᱸᱰᱚᱭ ᱜᱚᱡ ᱮᱱᱟ? ᱭᱟ, ᱥᱚᱸᱰᱚ ᱜᱚᱡ ᱫᱚ ᱵᱟᱝᱟ, ᱟᱯᱮᱭᱟᱜ ᱵᱟᱹᱭᱦᱟᱹᱲ ᱨᱮ᱾ ᱟᱪᱪᱷᱟ, ᱟᱪᱪᱷᱟ᱾ 30-40 ᱴᱤ ᱜᱟᱱ ᱰᱟᱝᱨᱟ ᱠᱚ ᱵᱚᱞᱚ ᱠᱟᱛᱮ ᱦᱩᱲᱩ ᱛᱮᱫ ᱠᱚ ᱡᱚᱢᱮᱫ ᱛᱟᱯᱮᱭᱟ᱾ ᱮᱱᱟᱝ ᱠᱷᱚᱡ ᱫᱚ ᱵᱟᱢ ᱞᱟᱹᱭ ᱫᱟᱲᱮᱭᱟᱜ ᱠᱟᱱᱟ, ᱡᱚᱢ ᱪᱟᱵᱟ ᱠᱮᱜᱼᱟ ᱠᱚ᱾ ᱟᱫᱚ ᱵᱟᱠᱚ ᱮᱢᱟᱢ ᱚᱱᱟ᱾ ᱭᱟ, ᱚᱱᱟᱜᱮ ᱟᱢ ᱵᱟᱵᱟ ᱵᱷᱮᱡᱟ ᱠᱤᱫᱤᱧᱟ, ᱩᱱᱤ ᱢᱤᱛᱟᱹᱧ ᱠᱷᱟᱱ ᱟᱞᱮᱭᱤᱡ ᱠᱚᱲᱟᱢ ᱧᱟᱢᱮ ᱠᱷᱟᱱ ᱚᱲᱟᱜ ᱨᱮ ᱵᱷᱮᱡᱟᱭᱮᱢ ᱞᱚᱜᱚᱱ, ᱵᱩᱡᱷᱟᱹᱣ᱾ ᱟᱢ ᱢᱟ ᱤᱧ ᱪᱮᱫ ᱠᱚᱧ ᱢᱮᱛᱟᱢ ᱠᱟᱱᱟ, ᱚᱱᱟᱜᱮ ᱵᱟᱢ ᱟᱸᱡᱚᱢᱮᱫ ᱛᱤᱧ᱾ ᱴᱷᱤᱠ ᱜᱮᱭᱟ, ᱴᱷᱤᱠ ᱜᱮᱭᱟ, ᱥᱮᱱᱚᱜ ᱭᱟ᱾ ᱠᱟᱛᱷᱟ ᱫᱚ ᱦᱩᱭᱩᱜ ᱠᱟᱱᱟ, ᱱᱚᱜᱼᱚᱭ ᱡᱮ ᱨᱚᱝ ᱱᱚᱢᱵᱚᱨ ᱛᱮ ᱢᱤᱫᱴᱮᱱ ᱠᱩᱲᱤᱧ ᱯᱚᱴᱟᱣ ᱠᱟᱫᱮ ᱫᱚ᱾ ᱦᱚᱸ᱾ ᱦᱮᱸ᱾ ᱦᱚᱸ᱾ ᱭᱟ, ᱱᱩᱱ ᱪᱚᱨᱚᱠ ᱠᱩᱲᱤ, ᱦᱚᱸ᱾ ᱚᱸᱰᱮᱢ ᱦᱤᱱᱫᱤ ᱦᱤᱨᱳᱭᱤᱱ ᱞᱮᱠᱟᱢ ᱧᱮᱞᱮᱭᱟ᱾ ᱦᱮᱸ᱾ ᱟᱹᱰᱤ ᱪᱚᱨᱚᱠ ᱠᱩᱲᱤ, ᱵᱩᱡᱷᱟᱹᱣ᱾ ᱥᱟᱹᱨᱤ ᱥᱮ? ᱱᱮᱰᱟ ᱠᱟᱣᱫᱤᱧᱟ ᱱᱮ, ᱢᱟᱱᱮ ᱟᱨ ᱛᱤᱱᱟᱹᱜ ᱫᱤᱱ, ᱟᱨ 5-6 ᱫᱤᱱ ᱵᱷᱤᱛᱤᱨ ᱨᱮ ᱦᱟᱸᱜ ᱮ ᱦᱤᱡᱩᱜᱼᱟ, ᱧᱮᱯᱮᱞᱟ, ᱤᱱ ᱦᱤᱞᱳᱜ ᱜᱤᱧ ᱟᱹᱜᱩ ᱩᱛᱟᱹᱨᱮᱭᱟ᱾ ᱢᱮᱱᱫᱚ ᱤᱧ ᱫᱚ ᱦᱟᱸᱜ ᱵᱟᱯᱞᱟ ᱚᱠᱛᱚ ᱥᱮᱴᱮᱨ ᱮᱱ ᱛᱤᱧᱟ, ᱵᱩᱡᱷᱟᱹᱣ᱾ ᱦᱚᱸ᱾ ᱟᱫᱚ ᱚᱱᱟ ᱠᱷᱟᱹᱛᱤᱨ ᱩᱱᱤ ᱥᱟᱞᱟᱜ ᱜᱤᱧ ᱨᱚᱯᱚᱲ ᱠᱟᱱᱟ, ᱥᱤᱨᱤᱭᱟᱥ ᱛᱟᱨᱟ, ᱵᱩᱡᱷᱟᱹᱣ᱾ ᱚᱦᱚ᱾ ᱟᱹᱰᱤ ᱫᱤᱱ ᱠᱷᱚᱡ ᱞᱤᱧ ᱨᱚᱯᱚᱲ ᱠᱟᱱᱟ, ᱵᱩᱡᱷᱟᱹᱣ᱾ ᱢᱟ ᱥᱩᱱᱩᱢ ᱵᱤᱧ ᱞᱮᱠᱟᱱᱤᱡ ᱮᱢ ᱧᱟᱢ ᱠᱟᱣᱱᱟ᱾ ᱟᱹᱰᱤ ᱪᱚᱨᱚᱠ ᱪᱤᱠᱟᱹᱬᱤᱡ ᱫᱚ᱾ ᱮ ᱵᱟᱵᱟ᱾ ᱵᱩᱡᱷᱟᱹᱣ᱾ ᱦᱚᱸ᱾ ᱚᱱᱟ ᱠᱟᱛᱷᱟ ᱜᱮ᱾ ᱭᱟ, ᱦᱳᱭ, ᱚᱱᱟ ᱠᱟᱛᱷᱟ ᱜᱮ, ᱟᱫᱚ ᱟᱹᱜᱩ ᱢᱟ ᱱᱟᱜ ᱮᱢ ᱟᱹᱜᱩᱭᱮᱭᱟ᱾ ᱟᱫᱚ ᱱᱟᱰᱮ ᱦᱩᱲᱩ ᱠᱚᱢᱟ ᱠᱚ ᱡᱚᱢ ᱪᱟᱵᱟᱭᱟ ᱰᱟᱝᱨᱟ ᱢᱟ᱾ ᱟᱨᱦᱚᱸ ᱦᱩᱲᱩ ᱠᱟᱛᱷᱟᱢ ᱩᱭᱦᱟᱹᱨ ᱤᱫᱤᱭᱟ᱾ ᱪᱚᱞᱚ, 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 ᱤᱧ ᱵᱟᱵᱟᱭ ᱨᱟᱹᱜᱤᱜᱼᱟ᱾ ᱦᱮᱸ, ᱪᱚᱞᱚ, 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 ᱞᱚᱜᱚᱱ᱾ ᱴᱟᱱ ᱠᱤᱨᱤ ᱴᱤᱠᱤᱨᱤ ᱴᱤᱠ ᱰᱩᱢ ᱰᱩᱢ, ᱴᱟᱱ ᱠᱤᱨᱤ ᱴᱤᱠᱤᱨᱤ ᱴᱤᱠ ᱰᱩᱢ ᱰᱩᱢ, ᱴᱟᱱ ᱠᱤᱨᱤ ᱴᱤᱠᱤᱨᱤ ᱴᱤᱠ ᱰᱩᱢ ᱰᱩᱢ, ᱴᱟᱱ ᱠᱤᱨᱤ ᱴᱤᱠ ᱴᱟᱱ ᱠᱤᱨᱤ᱾ ᱡᱷᱤ ᱵᱟᱭ, ᱪᱟᱞᱟᱜ ᱢᱮ, ᱫᱩᱵᱟᱨ ᱵᱟᱭ ᱦᱚᱦᱚ ᱠᱟᱱᱟ, ᱡᱷᱤ᱾ ᱮ ᱡᱷᱤ᱾ ᱪᱟᱞᱟᱜ ᱢᱮ, ᱫᱩᱵᱟᱨ ᱵᱟᱭ ᱦᱚᱦᱚ ᱠᱟᱱᱟ᱾ ᱫᱩ, ᱟᱢ ᱪᱟᱞᱟᱜ ᱢᱮ, ᱫᱩ᱾ ᱪᱟᱞᱟᱣ ᱫᱚ ᱵᱟᱝᱟ, ᱦᱤᱡᱩᱜ ᱢᱮ᱾ ᱟᱢ ᱪᱟᱞᱟᱜ ᱢᱮ, ᱨᱚᱯᱚᱲ ᱠᱚ ᱢᱮ᱾ ᱪᱚᱞᱚ, ᱟᱢ ᱦᱳᱭ, ᱪᱟᱞᱟᱜ ᱢᱮ᱾ ᱠᱟᱛᱷᱟ ᱠᱟᱱᱟ ᱥᱮ? ᱦᱳᱭ, ᱴᱷᱤᱠ ᱜᱮᱭᱟ, ᱫᱩ ᱪᱟᱞᱟᱜ ᱢᱮ ᱟᱢ ᱫᱚ᱾ ᱦᱮᱱᱟᱝ ᱠᱷᱚᱱᱤᱧ ᱧᱮᱞᱮᱫ ᱢᱮ, ᱠᱟᱛᱷᱟ ᱠᱟᱱᱟᱢ, ᱱᱤᱛ ᱦᱚᱸ ᱵᱟᱢ ᱠᱟᱛᱷᱟ ᱦᱩᱭ ᱠᱟᱱᱟ᱾ ᱵᱟᱝᱟ, ᱦᱤᱡᱩᱜ ᱢᱮ ᱛᱚ, ᱵᱟᱵᱟᱭ ᱦᱚᱦᱚ ᱠᱟᱱᱟ᱾ ᱞᱚᱜᱚᱱ ᱦᱤᱡᱩᱜ ᱢᱮ, ᱠᱟᱹᱢᱤ ᱢᱮᱱᱟᱜᱼᱟ᱾ ᱢᱮᱛᱟᱜ ᱢᱮ, ᱫᱚᱦᱚᱭ ᱢᱮ᱾ ᱪᱟᱞᱟᱜ ᱢᱮ ᱥᱮ ᱫᱩ᱾ ᱯᱷᱳᱱ ᱱᱚᱛᱮ ᱢᱮ, ᱚᱠᱚᱭ? ᱞᱚᱜᱚᱱ ᱦᱤᱡᱩᱜ ᱢᱮ, ᱦᱤᱡᱩᱜ ᱢᱮ ᱞᱚᱜᱚᱱ᱾ ᱥᱟᱨᱟ ᱜᱷᱟᱹᱲᱤ ᱪᱤᱞᱤ ᱠᱚ ᱥᱟᱞᱟᱜ ᱛᱟᱨᱮ ᱠᱟᱛᱷᱟᱜ ᱤᱧ ᱡᱷᱤ ᱢᱟ, ᱤᱧ ᱢᱟ ᱰᱟᱺᱜᱩᱣᱟᱹ ᱠᱩᱲᱤ ᱟᱛᱮ ᱩᱱᱟᱹᱜ ᱵᱟᱹᱧ ᱠᱟᱛᱷᱟᱜ ᱠᱟᱱᱟ, ᱯᱨᱟᱭ ᱟᱡ ᱵᱩᱰᱷᱤ ᱮ ᱫᱩᱲᱩᱵ ᱮᱱ ᱨᱮᱦᱚᱸ ᱩᱱᱟᱹᱜ ᱮ ᱠᱟᱛᱷᱟᱜ ᱠᱟᱱᱟ᱾ ᱪᱤᱞᱤ ᱠᱚᱲᱟ ᱠᱚᱠᱚ ᱚᱱᱠᱟ ᱛᱟᱨ ᱠᱚ ᱯᱷᱳᱱᱟᱭ ᱠᱟᱱᱟ, ᱤᱧ ᱢᱟ ᱪᱤᱞᱤ ᱦᱚᱸ ᱵᱟᱠᱚ ᱯᱷᱳᱱᱟᱹᱧ ᱠᱟᱱᱟ᱾ ᱚᱱᱠᱟ ᱥᱮᱢ ᱠᱟᱛᱷᱟᱜᱼᱟ ᱛᱟ ᱵᱚᱞᱤ ᱠᱟᱛᱷᱟᱭᱮᱱᱟᱢ ᱢᱮᱱᱛᱮ ᱢᱟᱱᱟ ᱵᱟᱝᱟ᱾ ᱥᱟᱨᱟ ᱜᱷᱟᱹᱲᱤ ᱪᱮᱫ ᱠᱟᱛᱷᱟ, ᱚᱲᱟᱜ ᱨᱮ ᱠᱟᱹᱢᱤ ᱦᱚᱸ ᱵᱟᱢ ᱧᱮᱞ ᱛᱟᱢᱟ ᱥᱮ ᱪᱮᱫ? ᱱᱮᱛᱟᱨ ᱠᱚ ᱜᱤᱫᱽᱨᱟᱹ ᱦᱩᱰᱤᱧ ᱦᱩᱰᱤᱧ ᱠᱚ ᱧᱮᱞᱚᱜᱼᱟ ᱟᱨ ᱪᱮᱫ ᱞᱮᱠᱟ ᱠᱚ ᱨᱚᱲ ᱫᱟᱲᱮᱭᱟᱜᱼᱟ, ᱠᱷᱟᱹᱞᱤ ᱱᱟᱥᱮᱱᱟᱜ ᱠᱚᱞᱮᱡᱽ ᱠᱚ ᱪᱟᱞᱟᱣ ᱪᱟᱜ ᱠᱷᱟᱱ ᱟᱠᱚᱣᱟᱜ ᱢᱚᱪᱟ ᱜᱮ ᱟᱸᱡᱚᱢ ᱠᱟᱛᱮ ᱢᱤᱫᱴᱟᱝ ᱥᱮᱬᱟ ᱦᱚᱲ ᱨᱚᱯᱚᱲ ᱠᱟᱱᱟᱭ, ᱚᱱᱟ ᱨᱮ ᱢᱟᱱᱟᱣ ᱵᱟᱛᱟᱣ ᱜᱮ ᱵᱟᱹᱪᱩᱜ ᱟᱱᱟ᱾ ᱦᱟᱯᱮ, ᱟᱢ ᱫᱚ ᱵᱟᱹᱧ ᱢᱮᱛᱟᱢ ᱠᱟᱱᱟ᱾ ᱪᱚᱞᱚᱢ ᱪᱟᱞᱟᱜᱼᱟ ᱥᱮ? ᱪᱚᱞᱚ ᱞᱚᱜᱚᱱ ᱪᱟᱞᱟᱜ ᱢᱮ, ᱵᱟᱝᱠᱷᱟᱱ ᱫᱚ ᱤᱧ ᱫᱚ ᱵᱟᱹᱧ ᱪᱟᱞᱟᱜᱼᱟ᱾ ᱦᱟᱯᱮ ᱢᱤᱫ ᱰᱚᱸᱰᱮᱠ᱾ ᱦᱟᱯᱮ ᱢᱤᱫ ᱰᱚᱸᱰᱮᱠ ᱫᱚ ᱵᱟᱝᱟ, ᱪᱚᱞᱚ ᱞᱚᱜᱚᱱ ᱤᱧ ᱥᱟᱶᱛᱮ, ᱵᱟᱝᱠᱷᱟᱱ ᱵᱟᱵᱟᱧ ᱵᱷᱮᱡᱟᱭᱟ, ᱵᱟᱝᱠᱷᱟᱱ ᱤᱧ ᱵᱟᱹᱧ ᱪᱟᱞᱟᱜᱼᱟ᱾ ᱦᱳᱭ, ᱪᱚ ᱛᱟᱦᱞᱮ ᱪᱚ᱾ ᱞᱚᱜᱚᱱ ᱫᱚᱦᱚ ᱪᱮ᱾ ᱪᱤᱞᱤ ᱠᱚᱲᱟ ᱠᱚ ᱥᱟᱞᱟᱜ ᱥᱟᱨᱟ ᱵᱮᱲᱟ ᱜᱮ ᱠᱟᱛᱷᱟᱭ᱾ ᱫᱚᱦᱚᱭ ᱢᱮ, ᱫᱚᱦᱚᱭ ᱢᱮ᱾ ᱴᱷᱤᱠ ᱜᱮᱭᱟ, ᱴᱷᱤᱠ ᱜᱮᱭᱟ, ᱤᱧᱤᱧ ᱥᱮᱴᱮᱨᱚᱜᱼᱟ, ᱴᱷᱤᱠ ᱴᱟᱭᱤᱢ ᱨᱤᱧ ᱥᱮᱴᱮᱨᱚᱜᱼᱟ᱾ 10 ᱵᱟᱡᱮ ᱛᱚ? ᱥᱮᱴᱮᱨᱚᱜ ᱟᱹᱧ᱾ ᱟᱞᱚᱢ ᱟᱵᱚ ᱠᱚ ᱥᱟᱞᱟᱜ ᱛᱤᱱ ᱥᱟᱞᱟᱜ ᱯᱷᱳᱱ ᱛᱮᱢ ᱠᱟᱛᱷᱟᱜ ᱠᱟᱱᱟ ᱭᱟ? ᱦᱮᱸ? ᱦᱳᱭ? ᱛᱤᱱ ᱥᱟᱞᱟᱜ ᱡᱟᱦᱟᱸ ᱛᱤᱨᱮ ᱜᱮ ᱧᱮᱞᱮᱢ ᱯᱷᱳᱱ ᱛᱮ ᱵᱚᱴᱚᱨ, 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 ᱤᱧ ᱫᱚ ᱟᱹᱲᱤᱥ ᱜᱤᱧ ᱧᱮᱞᱮᱫ ᱢᱮᱭᱟ ᱵᱩᱡᱷᱟᱹᱣ᱾ ᱟᱹᱲᱤᱥ ᱜᱮᱢ ᱧᱮᱞᱤᱧ ᱠᱟᱱᱟ? ᱟᱨ ᱵᱟᱝᱠᱷᱟᱱ ᱫᱚ᱾ ᱮ ᱵᱟ, ᱪᱮᱫ ᱤᱧ ᱞᱟᱹᱭᱟ, ᱢᱤᱫᱴᱟᱝ ᱜᱟᱛᱮ ᱜᱤᱫᱽᱨᱟᱹ ᱦᱤᱡᱩᱜ ᱞᱟᱹᱜᱤᱫ, ᱵᱚᱥ ᱥᱴᱮᱱᱰ ᱥᱮᱫ ᱤᱧ ᱥᱮᱱᱚᱜᱼᱟ ᱠᱟᱹᱴᱤᱡ᱾ ᱵᱚᱥ ᱥᱴᱮᱱᱰ ᱥᱮᱫ, ᱵᱚᱥ ᱥᱴᱮᱱᱰ ᱠᱚᱫᱚ ᱟᱞᱚᱢ ᱪᱟᱞᱟᱜᱼᱟ᱾ ᱦᱮᱸ, ᱟᱵᱚ ᱪᱷᱚᱠᱚ ᱱᱚᱰᱮ ᱵᱚᱥ ᱱᱚᱝᱠᱟ ᱛᱮ ᱯᱟᱨᱚᱢᱚᱜ ᱫᱚ ᱚᱸᱰᱮ᱾ ᱚᱱᱟ ᱯᱟᱨᱚᱢᱚᱜ ᱜᱮᱭᱟ, ᱚᱱᱟ ᱫᱚᱧ ᱵᱟᱲᱟᱭ ᱜᱮᱭᱟ, ᱚᱸᱰᱮ ᱫᱮᱥᱮ ᱯᱷᱳᱱ ᱠᱟᱜ ᱥᱟᱸᱜᱮ ᱥᱟᱸᱜᱮᱧ ᱦᱤᱡᱩᱜᱼᱟ᱾ ᱢᱤᱫ ᱜᱷᱟᱹᱲᱤᱡ ᱯᱷᱳᱱ ᱤᱢᱟᱹᱧ ᱢᱮ, ᱚᱱᱮ ᱪᱮᱫ ᱠᱚᱯᱮ ᱧᱮᱞ ᱵᱟᱲᱟᱭᱮᱫᱟ, ᱤᱧ ᱯᱚᱨᱮ ᱧᱮᱞᱟ ᱫᱚ᱾ ᱪᱮᱫ ᱠᱚᱢ ᱧᱮᱞᱟ ᱱᱤᱛᱚᱜ ᱫᱚ ᱵᱟ, ᱩᱱᱤ ᱟᱫᱚᱜ ᱟᱭ ᱦᱟᱸᱜ ᱵᱟᱠᱷᱟᱡ, ᱱᱟᱣᱟ ᱦᱚᱲ ᱠᱟᱱᱟᱭ᱾ ᱟᱨ ᱵᱟᱭ ᱟᱫᱚᱜᱼᱟ, ᱡᱮ ᱤᱢᱟᱹᱧ ᱢᱮ, ᱱᱚᱰᱮ ᱜᱤᱧ ᱧᱮᱞ ᱛᱟᱢᱟ᱾ ᱮ ᱵᱟ, ᱱᱤᱛ ᱫᱚ ᱟᱞᱚᱢ ᱧᱮᱞᱟ, ᱫᱷᱤᱱᱟᱹᱝ ᱤᱧ ᱧᱮᱞ ᱦᱚᱪᱚ ᱢᱮᱭᱟ ᱦᱟᱸᱜ᱾ ᱫᱷᱤᱱᱟᱹᱝ ᱧᱮᱞ ᱦᱚᱪᱚ ᱢᱮᱭᱟ, ᱥᱟᱞᱟ ᱠᱟᱹᱢᱤ ᱦᱚᱸ ᱵᱟᱢ ᱜᱚᱲᱚᱣᱟᱹᱧ ᱠᱟᱱᱟ, ᱡᱟᱦᱟᱱᱟᱜ ᱮᱠᱞᱟ ᱛᱮᱢ ᱠᱟᱹᱢᱤ ᱦᱚᱪᱚᱧ ᱠᱟᱱᱟ, ᱵᱟᱹᱫᱽ ᱠᱚ ᱥᱮᱱ ᱠᱚ ᱰᱟᱹᱝᱨᱤ ᱠᱚᱠᱚ ᱡᱚᱢ ᱪᱟᱵᱟ ᱠᱮᱜᱼᱟ, ᱮᱱᱛᱮ ᱨᱮᱦᱚᱸ ᱵᱟᱢ ᱪᱟᱞᱟᱜ ᱠᱟᱱᱟ, ᱢᱳᱵᱟᱭᱤᱞ ᱜᱮ ᱛᱤᱱ ᱥᱟᱞᱟ ᱯᱷᱳᱱ ᱜᱚᱲᱚ ᱟᱹᱢᱟᱹᱧ ᱦᱟᱸᱜ, ᱵᱤᱸᱰᱟᱹ ᱜᱚᱜ ᱦᱟᱸᱜ ᱤᱧ ᱜᱚᱲᱚᱣᱟᱢ᱾ ᱵᱤᱸᱰᱟᱹ ᱜᱚᱜ ᱱᱟᱜ ᱜᱚᱲᱚᱣᱟᱹᱧᱟ ᱤᱧ ᱜᱚᱲᱚ᱾ ᱮ ᱵᱟ, ᱟᱞᱚᱢ ᱵᱷᱮᱡᱟᱧᱟ ᱱᱤᱛ ᱛᱮ, ᱜᱟᱛᱮ ᱜᱤᱫᱽᱨᱟᱹ ᱴᱷᱮᱱᱤᱧ ᱪᱟᱞᱟᱣ ᱞᱮᱱ ᱜᱮ, ᱩᱱᱤ ᱟᱹᱰᱤ ᱟᱨᱡᱮᱱᱴ, ᱩᱱᱤ ᱦᱮᱡ ᱞᱮᱱ ᱜᱮ, ᱟᱹᱜᱩ ᱥᱮᱴᱮᱨᱮᱭᱟᱹᱧ ᱦᱟᱸᱜ, ᱧᱮᱞᱮ ᱢᱮ ᱦᱟᱸᱜ, ᱛᱟᱯᱚᱨᱮ ᱤᱱᱟᱹ ᱛᱟᱭᱚᱢ ᱦᱟᱸᱜ ᱠᱟᱹᱢᱤᱧ ᱜᱚᱲᱚᱣᱟᱢᱟ᱾ ᱦᱳᱭ, ᱦᱳᱭ, ᱴᱷᱤᱠ ᱜᱮᱭᱟ, ᱯᱷᱳᱱ ᱟᱢᱟᱹᱧ ᱦᱟᱸᱜ᱾ ᱦᱮᱸ, ᱦᱮᱸ᱾ ᱧᱮᱞᱟᱹᱧ᱾ ᱦᱳᱭ, ᱦᱳᱭ᱾ ᱦᱳᱭ᱾ ᱴᱷᱤᱠ ᱜᱮᱭᱟ ᱵᱟ, ᱦᱮᱸ? ᱦᱳᱭ, ᱞᱚᱜᱚᱱ ᱦᱤᱡᱩᱜ ᱢᱮ᱾ ᱦᱳᱭ, ᱦᱳᱭ᱾ ᱦᱳᱭ᱾ ᱪᱮᱫ ᱭᱟ ᱱᱚᱰᱮ ᱫᱚᱢ ᱰᱷᱟᱠᱟ ᱵᱟᱲᱟᱭᱮᱫᱼᱟ? ᱭᱟ, ᱢᱮᱱ ᱠᱟᱱᱟ ᱵᱟ? ᱦᱮᱸ? ᱭᱟ, ᱵᱟ᱾ ᱟᱢ, ᱦᱚᱸ, ᱫᱩᱲᱩᱵ ᱢᱮ, ᱫᱩᱲᱩᱵ ᱢᱮ᱾ ᱭᱟ, ᱦᱟᱯᱮ, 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 ᱦᱟᱯᱮ᱾ ᱭᱟ, ᱫᱩᱲᱩᱵ, ᱟᱢ ᱫᱩᱲᱩᱵ ᱢᱮ᱾ ᱱᱚᱰᱮ ᱜᱮ᱾ ᱟᱪᱪᱷᱟ, ᱚᱠᱟ ᱨᱮᱞᱟᱝ ᱫᱩᱲᱩᱵ? ᱠᱟᱛᱷᱟᱧ ᱪᱷᱤᱰᱟᱹᱣ ᱜᱚᱫ ᱠᱟᱜᱼᱟ᱾ ᱱᱚᱰᱮ ᱜᱮ, ᱦᱚᱸ, ᱦᱚᱸ᱾ ᱦᱟᱯᱮ, ᱤᱧ ᱦᱚᱧ ᱫᱩᱲᱩᱵ᱾ ᱟᱢ ᱞᱟᱹᱭ ᱢᱮ, ᱪᱮᱫ ᱠᱷᱟᱹᱛᱤᱨ ᱱᱚᱣᱟ ᱫᱚᱢ ᱜᱚᱦᱚᱲ ᱵᱟᱲᱟᱭᱮᱫ? ᱭᱟ, ᱱᱚᱣᱟ ᱤᱧ ᱵᱟᱵᱟ ᱞᱟᱹᱭᱟᱫᱤᱧ ᱛᱟᱦᱮᱸᱫ ᱵᱟᱲᱟ ᱠᱮᱫ᱾ ᱦᱮᱸ᱾ ᱱᱚᱣᱟ ᱜᱚᱜ ᱤᱫᱤ ᱢᱮ ᱵᱟᱲᱟ᱾ ᱜᱚᱜ ᱟᱫᱚ ᱤᱫᱤ? ᱱᱚᱣᱟ ᱯᱟᱲᱟᱜ ᱱᱟᱜ ᱦᱩᱭᱩᱜᱼᱟ᱾ ᱵᱩᱡᱷᱟᱹᱣ? ᱟᱪᱪᱷᱟ᱾ ᱭᱟ, ᱜᱚᱜ ᱤᱫᱤ ᱞᱟᱹᱭ ᱠᱟᱣᱫᱤᱧᱟ, ᱵᱩᱡᱷᱟᱹᱣ? ᱞᱟᱹᱭᱟ, ᱦᱮᱸ᱾ ᱱᱚᱣᱟ ᱤᱫᱤ ᱢᱮ᱾ ᱦᱮᱸ᱾ ᱜᱚᱜ ᱤᱫᱤ ᱥᱮᱱᱟᱜ ᱪᱮᱫ ᱮ ᱞᱟᱹᱭ ᱠᱟᱣᱫᱤᱧᱟ? ᱤᱥ, ᱵᱟᱢ ᱟᱸᱡᱚᱢ ᱧᱟᱢ ᱪᱷᱩᱴᱟᱹᱣ ᱠᱟᱹᱱᱟᱹᱧ ᱵᱟᱲᱟ᱾ ᱟᱢ ᱫᱚ ᱵᱟᱢ ᱟᱸᱡᱚᱢ ᱧᱟᱢ᱾ ᱦᱮᱸ᱾ ᱩᱱᱤ ᱫᱚ ᱯᱟᱞᱮ ᱞᱟᱹᱭ ᱠᱮᱜᱼᱟᱭ, ᱜᱟᱹᱰᱤ ᱛᱮ ᱤᱫᱤ ᱢᱮ᱾ ᱭᱟ, ᱜᱟᱹᱰᱤ ᱛᱮ ᱩᱱᱤ ᱢᱟ ᱢᱮᱛᱟᱹᱧ ᱠᱟᱱᱟ, ᱤᱫᱤ ᱢᱮ, ᱵᱩᱡᱷᱟᱹᱣ? ᱚᱠᱟᱨᱮ ᱤᱫᱤ ᱞᱮᱭᱟ? ᱭᱟ, ᱦᱟᱱᱮ ᱠᱚ ᱜᱮᱫ ᱦᱚᱪᱚᱭ ᱫᱚ᱾ ᱚ, ᱦᱟᱱᱟ᱾ ᱦᱳᱭ, ᱢᱮᱥᱤᱱ, ᱥᱚᱢᱤᱱ, ᱢᱮᱥᱤᱱ᱾ ᱦᱳᱭ, ᱦᱳᱭ, ᱦᱳᱭ᱾ ᱦᱳᱭ, ᱚᱸᱰᱮ᱾ ᱚᱸᱰᱮ, ᱵᱩᱡᱷᱟᱹᱣ? ᱟᱫᱚ ᱱᱟ ᱥᱟᱦᱟᱱ ᱮ ᱥᱮ ᱱᱟ ᱪᱮᱫ ᱞᱟᱹᱜᱤᱫ ᱮ ᱜᱮᱫ ᱦᱚᱪᱚᱭᱮᱧᱟ? ᱵᱟᱝᱟ, ᱵᱟᱝᱟ, ᱟᱢ ᱵᱟᱢ ᱟᱸᱡᱚᱢ ᱧᱟᱢ ᱠᱟᱜᱼᱟ, ᱢᱩᱪᱟᱹᱫ ᱫᱷᱟᱹᱵᱤᱡ ᱵᱟᱢ ᱟᱸᱡᱚᱢ ᱠᱟᱜᱼᱟ᱾ ᱦᱮᱸ᱾ ᱩᱱᱤ ᱫᱚ ᱜᱟᱹᱰᱤ ᱛᱟᱱᱟᱜ ᱵᱷᱟᱲᱟᱭ ᱞᱟᱹᱭ ᱠᱟᱜ ᱢᱮᱭᱟ, ᱦᱮᱸ᱾ ᱜᱟᱹᱰᱤ ᱛᱮ ᱤᱫᱤ ᱛᱮ ᱜᱮᱫ ᱦᱚᱪᱚᱭ ᱞᱟᱹᱭ ᱠᱟᱜ᱾ ᱟᱢ ᱫᱚ ᱱᱚᱣᱟ ᱛᱩᱞ ᱚᱰᱚᱠ ᱛᱮ ᱪᱮᱫ ᱴᱟᱸᱜᱟ ᱛᱮᱢ ᱢᱟᱜᱽ ᱞᱟᱹᱜᱤᱫ ᱥᱮ ᱪᱮᱫ? ᱭᱟ, ᱤᱧ ᱚᱱᱟ ᱜᱮ ᱵᱟᱹᱧ ᱴᱷᱤᱠᱟᱹ ᱫᱟᱲᱮᱭᱟᱜ ᱠᱟᱱᱟ᱾ ᱵᱟᱢ ᱫᱟᱲᱮᱭᱟᱜᱼᱟ, ᱡᱟᱦᱟᱸ ᱟᱠᱟᱱ ᱜᱮ᱾ ᱦᱮᱸ᱾ ᱟᱢ ᱫᱩᱥᱨᱟᱹ ᱠᱩᱞᱤ ᱨᱩᱣᱟᱹᱲ ᱢᱮ᱾ ᱦᱮᱸ, ᱠᱩᱞᱤ᱾ ᱢᱤᱫᱴᱮᱱ ᱫᱚᱨᱠᱟᱨ ᱨᱤᱧ ᱦᱮᱡ ᱞᱮᱱᱟ, ᱵᱩᱡᱷᱟᱹᱣ? ᱪᱮᱫ ᱫᱚᱨᱠᱟᱨ? ᱜᱚᱲᱚᱣᱟᱹᱧ ᱢᱮ᱾ ᱚᱠᱟᱛᱮ? ᱦᱮᱸ? ᱚᱠᱟᱛᱮ? ᱚᱠᱟᱛᱮ ᱵᱩᱰᱷᱤᱢ ᱱᱟᱣᱟᱜ ᱠᱟᱱ ᱫᱚ, ᱦᱟᱱᱮ ᱤᱧ ᱨᱚᱯᱚᱲ ᱠᱟᱱ ᱛᱟᱦᱮᱸ ᱫᱚ ᱯᱷᱳᱱ ᱛᱮ᱾ ᱚ, ᱦᱟᱱᱟ ᱱᱚᱣᱟ᱾ ᱦᱟᱱᱮ ᱦᱩᱲᱩ ᱠᱟᱛᱷᱟᱧ ᱞᱟᱹᱭ ᱠᱟᱱ ᱛᱟᱦᱮᱸ, ᱩᱱ ᱡᱚᱠᱷᱚᱱ᱾ ᱦᱳᱭ, ᱦᱳᱭ᱾ ᱩᱱᱤ ᱟᱹᱰᱤ ᱥᱤᱨᱤᱭᱟᱥ ᱪᱟᱵᱟ ᱟᱠᱟᱱᱟ᱾ ᱦᱮᱸ? ᱪᱮᱫ ᱥᱤᱨᱤᱭᱟᱥ? ᱢᱟᱱᱮ ᱦᱤᱡᱩᱜᱼᱟ᱾ ᱦᱤᱡᱩᱜᱼᱟ? ᱦᱮᱡ ᱩᱛᱟᱹᱨᱚᱜᱼᱟ᱾ ᱵᱟᱵᱟ᱾ ᱵᱩᱡᱷᱟᱹᱣ? ᱦᱚᱸ᱾ ᱵᱚᱥ ᱥᱴᱮᱱᱰ ᱞᱟᱝ ᱥᱮᱱᱚᱜᱼᱟ᱾ ᱦᱚᱸ᱾ ᱫᱟᱨᱟᱢ ᱟᱹᱜᱩᱭᱟ ᱞᱟᱝ᱾ ᱪᱟᱞᱟᱜ ᱟᱞᱟᱝ ᱵᱟᱝ? ᱪᱟᱞᱟᱜ ᱟᱞᱟᱝ᱾ ᱦᱚᱸ᱾ ᱦᱩᱭᱱᱟ? ᱦᱚᱸ᱾ ᱪᱟᱞᱟᱜ ᱟᱞᱟᱝ᱾ ᱮᱠᱲᱟ ᱜᱮ ᱢᱟ᱾ ᱮ ᱵᱟᱯᱟ, ᱟᱢ ᱚᱸᱰᱮ ᱪᱚᱞᱚ ᱥᱮ ᱦᱟᱸᱜ, ᱦᱮᱸ? ᱵᱚᱥ ᱥᱴᱮᱱᱰ ᱨᱮ ᱚᱸᱰᱮᱧ ᱫᱮᱠᱷᱟᱣᱟᱢᱟ, ᱢᱮᱫ ᱛᱤᱧ ᱫᱮᱠᱷᱟᱣᱟᱢᱟ᱾ ᱦᱚᱸ᱾ ᱦᱩᱭᱱᱟ? ᱦᱚᱸ᱾ ᱢᱮᱫ ᱛᱤᱧ ᱫᱮᱠᱷᱟᱣᱟᱢᱟ᱾ ᱠᱚᱲᱟ ᱜᱮᱭᱟ ᱛᱚ? ᱵᱟᱹᱧ ᱫᱮᱠᱷᱟᱣᱟᱢᱟ, ᱟᱹᱰᱤ ᱠᱚᱲᱟ ᱜᱮᱭᱟ᱾ ᱠᱚᱲᱟ ᱢᱟ ᱞᱮ ᱯᱚᱴᱟᱣᱱᱟ᱾ ᱦᱮᱸ? ᱦᱮᱸ? ᱮ ᱵᱟᱵᱟ᱾ ᱭᱟ, ᱚᱱᱟᱜᱮ᱾ ᱟᱫᱚ ᱤᱧ ᱫᱚ ᱦᱟᱸᱜ ᱤᱧ ᱵᱟᱯᱞᱟ ᱪᱷᱤᱸᱰᱟᱹᱜ ᱠᱟᱱ ᱛᱟᱞᱟᱝᱟ᱾ ᱵᱟᱯᱞᱟ ᱪᱷᱤᱸᱰᱟᱹᱜ? ᱦᱳᱭ᱾ ᱟᱫᱚ ᱟᱢ ᱦᱟᱸᱜ ᱤᱱᱟᱹ ᱯᱚᱨᱮ᱾ ᱭᱟ, ᱚᱱᱟᱜᱤᱧ ᱞᱟᱹᱭᱟᱫ ᱢᱮ ᱛᱟᱦᱮᱸᱫ ᱫᱚ, ᱤᱧ ᱫᱚ ᱢᱚᱥᱞᱟ ᱠᱚ᱾ ᱦᱳᱭ᱾ ᱴᱷᱤᱠ ᱜᱮᱭᱟ᱾ ᱦᱮᱸ? ᱴᱷᱤᱠ ᱜᱮᱭᱟ᱾ ᱵᱮᱨᱮᱫ ᱟᱹᱧ ᱥᱮ? ᱦᱳᱭ, ᱵᱮᱨᱮᱫ ᱟᱢ ᱥᱮ ᱪᱷᱩᱴᱟᱹᱜᱼᱟ, ᱟᱢ ᱢᱟᱲᱟᱝ ᱠᱩᱞᱤ ᱟᱹᱜᱩᱭ ᱢᱮ ᱟᱢ ᱫᱚ᱾ ᱦᱳᱭ, ᱵᱟᱠᱷᱟᱱ ᱦᱳᱭ᱾ ᱫᱤᱱ ᱥᱟᱨᱟᱢ ᱪᱷᱩᱴᱟᱹᱣ ᱜᱚᱫᱚᱜᱼᱟ, ᱵᱟᱢ ᱥᱟᱦᱟᱣ ᱫᱟᱲᱮᱭᱟᱜᱼᱟ᱾ ᱟᱪᱪᱷᱟ, ᱴᱷᱤᱠ ᱜᱮᱭᱟ, ᱦᱮᱸ? ᱦᱮᱸ, ᱴᱷᱤᱠ᱾ ᱪᱟᱞᱟᱜ ᱟᱞᱟᱝ, ᱦᱮᱞᱟ᱾ ᱦᱮᱸ, ᱦᱮᱸ᱾ ᱦᱳᱭ᱾ ᱭᱟ, ᱱᱚᱣᱟ ᱜᱮ ᱵᱚᱥ ᱥᱴᱮᱱᱰ? ᱦᱳᱭ, ᱱᱚᱜᱼᱚᱭ ᱱᱚᱰᱮ ᱜᱮ ᱛᱤᱸᱜᱩ ᱵᱟᱲᱟᱭᱟ, ᱵᱩᱡᱷᱟᱹᱣ? ᱚ ᱦᱚᱸ, ᱦᱚᱸ᱾ ᱟᱵᱚ ᱥᱟᱫᱟᱜ ᱵᱚᱥ ᱥᱴᱮᱱᱰ ᱫᱚ ᱱᱚᱣᱟ ᱜᱮ᱾ ᱱᱚᱰᱮ ᱜᱮ ᱤᱧᱤᱧ ᱞᱟᱹᱭ ᱠᱟᱣᱫᱮᱭᱟ, ᱵᱟᱲᱮ ᱫᱟᱨᱮ ᱵᱩᱴᱟᱹ ᱢᱤᱫᱴᱟᱝ ᱧᱟᱢᱚᱜᱼᱟ᱾ ᱦᱚᱸ, ᱱᱚᱰᱮ ᱜᱮ ᱱᱟᱜ ᱟᱬᱜᱚᱱ ᱢᱮ ᱢᱮᱱᱛᱮ᱾ ᱦᱳᱭ, ᱚ᱾ ᱵᱟᱲᱮ ᱫᱟᱨᱮ ᱪᱷᱚᱠ ᱟᱵᱚ ᱢᱟ ᱱᱚᱣᱟ ᱵᱚᱱ ᱢᱮᱛᱟᱜᱼᱟ ᱵᱟᱲᱮ ᱫᱟᱨᱮ ᱪᱷᱚᱠ᱾ ᱦᱳᱭ, ᱦᱳᱭ, ᱦᱳᱭ᱾ ᱩᱱᱤ ᱠᱚᱱᱴᱨᱟᱠᱴᱚᱨ ᱫᱚ ᱴᱷᱤᱠᱟᱹ ᱪᱟᱵᱟ ᱠᱟᱜᱼᱟ᱾ ᱚ ᱦᱚᱸ᱾ ᱵᱩᱡᱷᱟᱹᱣ? ᱦᱚᱸ᱾ ᱠᱚᱱᱴᱨᱟᱠᱴᱚᱨ ᱢᱟᱲᱟᱝ ᱫᱷᱟᱣ ᱤᱧ ᱢᱮᱛᱟᱫᱮ ᱛᱟᱦᱮᱸᱫ, ᱦᱚᱸ᱾ ᱵᱟᱲᱮ ᱫᱟᱨᱮ ᱪᱷᱚᱠ ᱱᱚᱢᱵᱚᱨ ᱦᱮᱱᱟᱜᱼᱟ ᱤᱧᱟᱹᱜ᱾ ᱦᱚᱸ᱾ ᱵᱩᱡᱷᱟᱹᱣ? ᱦᱚᱸ᱾ ᱯᱷᱳᱱ ᱠᱟᱛᱮ ᱤᱧ ᱞᱟᱹᱭᱟ, ᱚᱸᱰᱮ ᱵᱟᱲᱮ ᱫᱟᱨᱮ ᱪᱷᱚᱠ ᱨᱮ ᱛᱤᱸᱜᱩᱭ ᱢᱮ᱾ ᱫᱮᱡ ᱟᱠᱟᱱᱟᱭ᱾ ᱚ ᱦᱚᱸ᱾ ᱟᱨ ᱛᱟᱞᱟ ᱜᱷᱚᱱᱴᱟ ᱜᱟᱱ ᱞᱟᱜᱟᱜᱼᱟ᱾ ᱚ ᱦᱚᱸ᱾ ᱥᱮᱴᱮᱨᱚᱜᱼᱟᱭ ᱦᱟᱸᱜ ᱱᱚᱰᱮ, ᱱᱚᱰᱮ ᱩᱛᱟᱹᱨᱤᱧ ᱧᱮᱞ ᱦᱚᱪᱚ ᱢᱮᱭᱟ᱾ ᱱᱚᱰᱮ ᱜᱮ ᱧᱮᱞᱮ ᱰᱟᱭᱨᱮᱠᱴ ᱵᱟ? ᱮ ᱦᱳᱭ, ᱟᱫᱚ ᱚᱱᱟ ᱢᱟᱞ ᱛᱟᱢ ᱥᱮ ᱱᱟᱣᱟ ᱢᱟᱞ, ᱦᱳᱭ, ᱦᱳᱭ᱾ ᱠᱟᱹᱴᱤᱡ ᱤᱧ ᱠᱚᱭᱚᱜ ᱧᱚᱜ ᱟᱭᱟ ᱵᱟᱲᱟᱭ ᱠᱮᱫᱟ᱾ ᱦᱳᱭ, ᱠᱷᱟᱨᱟᱯ ᱱᱟᱜ ᱟᱞᱚᱢ ᱵᱷᱟᱹᱵᱤᱭᱟ, ᱵᱟᱲᱟᱭ ᱠᱮᱫᱟ᱾ ᱵᱟᱹᱧ ᱵᱷᱟᱹᱵᱤᱭᱟ, ᱦᱮᱸ? ᱵᱟᱹᱧ ᱵᱷᱟᱹᱵᱤᱭᱟ᱾ ᱦᱳᱭ, ᱟᱞᱚᱢ ᱵᱷᱟᱹᱵᱤᱭᱟ, ᱠᱚᱭᱚᱜ ᱧᱚᱜ ᱟᱭ ᱠᱟᱹᱱᱟᱹᱧ ᱱᱟᱜ, ᱵᱟᱲᱟᱭ ᱠᱮᱫᱟ᱾ ᱦᱮᱸ᱾ ᱭᱟ, ᱵᱚᱥ ᱭᱟ ᱦᱤᱡᱩᱜ ᱠᱟᱱᱟ᱾ ᱦᱤᱡᱩᱜ ᱠᱟᱱᱟ, ᱦᱳᱭ᱾ ᱥᱮᱴᱮᱨᱚᱜ, ᱱᱚᱣᱟ ᱵᱚᱥ ᱛᱮ ᱯᱟᱞᱮ ᱦᱤᱡᱩᱜ᱾ ᱦᱳᱭ, ᱱᱚᱜᱼᱱᱟ ᱛᱮ᱾ ᱦᱮᱸ? ᱭᱟ, ᱱᱚᱜᱼᱚ ᱱᱚᱣᱟ ᱠᱚ ᱠᱟᱹᱴᱤᱡ ᱤᱭᱟᱹ ᱧᱚᱜ ᱛᱟᱢ᱾ ᱵᱟᱭ ᱠᱩᱥᱤᱭᱟᱜᱼᱟ ᱵᱟᱠᱷᱟᱡ᱾ ᱦᱳᱭ, ᱦᱳᱭ᱾ ᱴᱷᱤᱠ᱾ ᱮ ᱵᱟᱵᱟ᱾ ᱭᱟ, ᱩᱱᱤ ᱠᱟᱱ ᱜᱮᱭᱟ, ᱭᱟ, ᱩᱱᱤ ᱠᱟᱱ ᱜᱮᱭᱟ, ᱭᱟ, ᱞᱟᱸᱫᱟ ᱟᱹᱜᱩᱭᱮᱫ᱾ ᱭᱟ, ᱱᱚᱝᱠᱟ ᱠᱚᱲᱟ ᱜᱮ ᱯᱚᱴᱟᱣ ᱠᱟᱱᱟ᱾ ᱪᱮᱫ ᱮᱢ ᱪᱤᱠᱟᱹᱭᱟ? ᱵᱷᱟᱜᱽᱭᱚ ᱨᱮ ᱛᱟᱦᱮᱱ ᱠᱷᱟᱱ ᱚᱱᱠᱟᱱ ᱠᱚ ᱧᱟᱢᱚᱜᱼᱟ, ᱵᱩᱡᱷᱟᱹᱣ᱾ ᱭᱟ, ᱞᱟᱹᱭᱟᱢ ᱠᱟᱹᱱᱟᱹᱧ, ᱭᱟ, ᱚᱠᱟ ᱟᱢ ᱢᱮᱱᱮᱢ ᱠᱷᱩᱵ ᱠᱚᱲᱟ ᱵᱟᱝ ᱪᱚ, ᱦᱮᱸ? ᱭᱟ, ᱚᱱᱟ ᱠᱚᱲᱟ ᱫᱚ ᱵᱟᱝᱟ, ᱭᱟ, ᱱᱩᱭ ᱢᱟ ᱟᱹᱰᱤ ᱵᱩᱰᱷᱤ ᱜᱮᱭᱟ᱾ ᱭᱟ, ᱨᱚᱝ ᱱᱚᱢᱵᱚᱨ ᱛᱤᱧ ᱫᱩᱞᱟᱹᱲ ᱠᱟᱜᱼᱟ, ᱟᱫᱚ ᱵᱩᱰᱷᱤ ᱨᱮᱦᱚᱸ ᱛᱚ ᱠᱩᱲᱤ ᱜᱮ, ᱵᱩᱡᱷᱟᱹᱣ᱾ ᱟᱫᱚ ᱪᱮᱫ ᱮᱢ ᱪᱤᱠᱟᱹᱭᱟ? ᱤᱧ ᱫᱚ ᱵᱟᱝᱟ᱾ ᱭᱟ, ᱤᱧ ᱛᱮᱱᱟᱜ ᱠᱷᱟᱱ ᱫᱟᱹᱲ ᱚᱲᱮᱡ ᱠᱮᱭᱟ, ᱵᱟᱲᱟᱭ ᱠᱮᱭᱟᱢ᱾ ᱫᱟᱹᱲ ᱠᱮᱭᱟᱢ ᱥᱮ? ᱯᱩᱨᱟᱹ᱾ ᱵᱟᱝᱟ ᱭᱟ, ᱩᱱᱟᱹᱜ ᱫᱤᱱᱤᱧ ᱨᱚᱯᱚᱲ ᱟᱠᱟᱱᱟ, ᱟᱫᱚᱧ ᱯᱚᱴᱟᱣ ᱦᱩᱭ ᱠᱟᱫᱮᱭᱟ, ᱱᱤᱛ ᱵᱟᱹᱜᱤ ᱵᱟᱝ ᱜᱟᱱᱚᱜ ᱠᱟᱱᱟ, ᱵᱟᱠᱷᱟᱡ ᱫᱷᱳᱠᱮ ᱵᱟᱡᱮ ᱵᱷᱟᱹᱵᱤᱧᱟᱭ᱾ ᱵᱟᱠᱷᱟᱱ ᱵᱟᱞᱟᱝ ᱤᱫᱤᱭᱟ? ᱦᱮᱸ? ᱵᱟᱝᱟ ᱭᱟ, ᱨᱮᱵᱮᱱ ᱠᱚᱜ ᱢᱮ, ᱤᱫᱤᱭᱟ᱾ ᱦᱮᱸ? ᱵᱟᱝ ᱵᱟᱹᱜᱤ ᱥᱟᱱᱟᱧ ᱠᱟᱱᱟ, ᱩᱱᱟᱹᱜ ᱥᱟᱺᱜᱤᱧ ᱠᱷᱚᱱ ᱦᱮᱡ ᱠᱟᱱᱟ, ᱟᱨᱦᱚᱸᱭ ᱨᱩᱣᱟᱹᱲᱟᱭ᱾ ᱥᱤᱵᱤᱞ ᱥᱤᱵᱤᱞ ᱠᱚᱵᱤᱱ ᱠᱟᱛᱷᱟ ᱦᱩᱭ ᱟᱠᱟᱱᱟ᱾ ᱛᱟᱯᱚᱨᱮ ᱠᱟᱛᱷᱟ ᱦᱩᱭᱩᱜ ᱠᱟᱱᱟ, ᱯᱷᱳᱴᱳ ᱠᱚᱧ ᱵᱷᱮᱡᱟ ᱠᱟᱣᱫᱮᱭᱟ ᱥᱮ, ᱠᱮᱥ ᱮᱢᱟᱱ ᱠᱷᱟᱱ ᱯᱷᱟᱥᱟᱣ ᱩᱛᱟᱹᱨᱚᱜ ᱟᱹᱧ ᱭᱟ᱾ ᱮ ᱵᱟᱵᱟ᱾ ᱵᱩᱡᱷᱟᱹᱣ? ᱭᱟ, ᱯᱩᱭᱥᱟᱹ ᱠᱚᱧ ᱤᱫᱤ ᱞᱮᱫ ᱛᱟᱭᱟ ᱟᱹᱰᱤ ᱜᱟᱱ, ᱵᱩᱡᱷᱟᱹᱣ? ᱟᱫᱚ ᱪᱮᱫ ᱮᱢ ᱢᱮᱱᱟ, ᱤᱫᱤᱭᱟ? ᱟᱫᱚ ᱤᱫᱤᱭᱮᱭᱟᱞᱟᱝ ᱵᱟᱠᱷᱟᱡ, ᱟᱫᱚ ᱪᱮᱫ ᱪᱤᱠᱟᱹ ᱦᱩᱭᱩᱜᱼᱟ? ᱤᱫᱤᱭᱮᱭᱟᱞᱟᱝ᱾ ᱟᱪᱪᱷᱟ, ᱴᱷᱤᱠ ᱜᱮᱭᱟ, ᱟᱢ ᱜᱮᱥᱮᱢ ᱯᱚᱴᱟᱣ ᱠᱟᱣᱱᱟ᱾ ᱦᱳᱭ᱾ ᱦᱳᱭ, ᱪᱚ, ᱤᱧ ᱜᱮᱥᱮ ᱤᱧ ᱫᱚᱦᱚᱭᱟ᱾ ᱦᱳᱭ, ᱜᱟᱱᱚᱜ ᱜᱮᱭᱟ᱾ ᱦᱟᱯᱮ, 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 ᱱᱟᱥᱮᱱᱟᱜ ᱛᱤᱸᱜᱩᱱ ᱢᱮ᱾ ᱦᱳᱭ᱾ ᱱᱟᱥᱮᱱᱟᱜ ᱛᱤᱸᱜᱩᱱ ᱢᱮ, ᱥᱮᱴᱮᱨ ᱠᱮᱜᱼᱟ ᱵᱚᱱ᱾ ᱚᱱᱮ ᱚᱱᱟ ᱚᱲᱟᱜ ᱜᱮ ᱟᱞᱮ ᱚᱲᱟᱜ ᱫᱚ᱾ ᱦᱳᱭ, ᱚᱸᱰᱮ, ᱚᱸᱰᱮ ᱠᱟᱹᱲᱯᱩ ᱦᱳᱭ, ᱦᱳᱭ, ᱦᱳᱭ᱾ ᱟᱪᱪᱷᱟ, ᱴᱷᱤᱠ᱾ ᱚᱸᱰᱮ ᱜᱮ ᱦᱟᱸᱜ ᱟᱞᱮ ᱚᱲᱟᱜ ᱫᱚ, ᱦᱮᱸ᱾ ᱟᱫᱚ ᱵᱚᱥ ᱠᱷᱚᱡ ᱟᱬᱜᱚ ᱛᱚᱨᱟ ᱢᱟ ᱦᱟᱸᱜ ᱵᱟᱹᱞᱤᱧ ᱠᱩᱞᱤ ᱫᱟᱲᱮᱭᱟᱜ ᱢᱮᱭᱟ᱾ ᱦᱳᱭ᱾ ᱦᱩᱭᱱᱟ ᱥᱮ? ᱟᱫᱚ ᱱᱚᱸᱰᱮ ᱞᱤᱧ ᱠᱩᱞᱤ ᱩᱛᱟᱹᱨᱮᱫ ᱢᱮᱭᱟ᱾ ᱪᱮᱫ ᱦᱚᱸ ᱮᱴᱠᱮᱴᱚᱬᱮ ᱠᱚ ᱵᱟᱭ ᱦᱩᱭ ᱟᱠᱟᱱᱟ? ᱦᱮᱸ? ᱵᱟᱭ ᱦᱩᱭ ᱟᱠᱟᱱᱟ ᱛᱚ? ᱴᱷᱤᱠ ᱜᱮᱭᱟ ᱛᱚᱵᱮ᱾ ᱴᱷᱤᱠ ᱜᱮᱭᱟ ᱛᱚᱵᱮ, ᱥᱮᱱᱚᱜ ᱟᱵᱚᱱ᱾ ᱟᱫᱚ ᱢᱤᱫᱴᱟᱝ ᱦᱤᱴᱞᱚᱨ ᱢᱮᱱᱟᱭ ᱛᱟᱞᱮᱭᱟ ᱚᱲᱟᱜ ᱨᱮ᱾ ᱦᱩᱭᱱᱟ? ᱠᱟᱹᱴᱤᱡ ᱮ ᱵᱚᱭᱮᱥ ᱧᱚᱜᱚᱜᱼᱟᱭ᱾ ᱦᱳᱭ᱾ ᱦᱟᱲᱟᱢ ᱵᱚᱭᱮᱥ᱾ ᱟᱫᱚ ᱦᱟᱸᱜ ᱡᱟᱦᱟᱱᱟᱜ ᱠᱚᱭ ᱢᱮᱱ ᱠᱷᱟᱱ ᱫᱚ ᱢᱮᱱ ᱨᱩᱣᱟᱹᱲ ᱫᱚ ᱜᱟᱱᱚᱜ ᱜᱮᱭᱟ, ᱟᱢ ᱦᱚᱸ ᱤᱧ ᱵᱚᱭᱮᱥ ᱜᱮᱢ ᱧᱮᱞᱚᱜ ᱠᱟᱱᱟ᱾ ᱦᱳᱭ᱾ ᱟᱫᱚ ᱚᱱᱟ ᱠᱟᱛᱷᱟ ᱜᱮ᱾ ᱦᱳᱭ᱾ ᱟᱨ ᱨᱟᱹᱜᱤ ᱫᱚᱭ ᱨᱟᱹᱜᱤ ᱧᱚᱜ ᱜᱮᱭᱟ᱾ ᱦᱳᱭ᱾ ᱦᱩᱭᱱᱟ? ᱟᱨ ᱱᱚᱜᱼᱚ ᱱᱚᱝᱠᱟ ᱠᱟᱛᱷᱟ᱾ ᱦᱳᱭ᱾ ᱟᱨ ᱟᱞᱚᱢ ᱟᱹᱲᱤᱥᱚᱜᱼᱟ, ᱵᱩᱡᱷᱟᱹᱣ? ᱦᱳᱭ᱾ ᱟᱞᱚᱢ ᱟᱹᱲᱤᱥᱚᱜᱼᱟ, ᱡᱟᱦᱟᱸ ᱜᱚᱫ ᱟᱠᱟᱱ ᱜᱮ᱾ ᱢᱟᱲᱟᱝ ᱥᱮᱫᱟᱜ ᱠᱟᱹᱢᱤ ᱦᱚᱨᱟ ᱫᱚᱵᱚᱱ ᱧᱮᱞ ᱥᱟᱸᱜᱮᱭᱟ᱾ ᱦᱳᱭ, ᱚᱱᱛᱮ ᱫᱚᱵᱚᱱ ᱧᱮᱞᱟ᱾ ᱧᱮᱞᱟᱵᱚᱱ᱾ ᱢᱟ, ᱚᱲᱟᱜ ᱵᱚᱱ ᱥᱮᱴᱮᱨ ᱞᱮᱱ ᱥᱮᱴᱮᱨ ᱞᱮᱱ ᱜᱮᱵᱚᱱ᱾ ᱵᱩᱡᱷᱟᱹᱣ? ᱦᱮᱸ᱾ ᱦᱮᱸ? ᱪᱚᱞᱚ ᱛᱚᱵᱮ᱾ ᱫᱮᱞᱟ᱾ ᱫᱮᱞᱟ᱾ ᱫᱮᱞᱟ ᱱᱚᱰᱮ, ᱭᱟ, ᱚᱠᱟ ᱜᱟᱛᱮ ᱠᱟᱱᱟ, ᱵᱚᱥ ᱨᱮ ᱦᱤᱡᱩᱜ ᱠᱟᱱᱟ, ᱞᱟᱹᱭᱟᱢ ᱟᱹᱜᱩᱭ ᱠᱟᱱᱟ᱾ ᱜᱟᱛᱮ? ᱦᱮᱸ? ᱭᱟ, ᱜᱟᱛᱮ ᱠᱟᱛᱷᱟ ᱞᱟᱹᱭᱟᱭ ᱢᱮ, ᱤᱧ ᱵᱟᱵᱟ, ᱜᱟᱛᱮ ᱠᱟᱛᱷᱟ᱾ ᱜᱟᱛᱮ ᱠᱟᱛᱷᱟ ᱞᱟᱹᱭᱟᱭ ᱢᱮ᱾ ᱦᱮᱸ, ᱞᱟᱹᱭᱟᱭ ᱢᱮ ᱜᱟᱛᱮ᱾ ᱢᱟᱨᱟᱝ ᱵᱟ᱾ ᱦᱮᱸ᱾ ᱭᱟ, ᱟᱹᱜᱩ ᱟᱠᱟᱫᱮᱭᱟᱞᱤᱧ᱾ ᱜᱟᱛᱮ, ᱜᱟᱛᱮ᱾ ᱜᱟᱛᱮ? ᱦᱳᱭ᱾ ᱭᱟ, ᱜᱟᱛᱮ ᱫᱚ ᱚᱠᱚᱭ? ᱜᱟᱛᱮ ᱫᱚ ᱱᱩᱜᱼᱩ ᱱᱩᱭ ᱵᱟ᱾ ᱭᱟ, ᱩᱱᱠᱩ ᱚᱱᱠᱟᱱ ᱠᱚ ᱥᱟᱞᱟᱜ ᱵᱤᱱ ᱜᱟᱛᱮᱜ ᱠᱟᱱᱟ? ᱦᱳᱭ, ᱟᱫᱚ ᱪᱤᱠᱟᱹᱭᱮᱱᱟ? ᱦᱳᱭ? ᱪᱤᱠᱟᱹᱭᱮᱱᱟ? ᱪᱤᱠᱟᱹᱭᱮᱱᱟ ᱫᱚ ᱵᱟᱝ, ᱠᱚᱲᱟ ᱫᱚ ᱠᱚᱲᱟ ᱥᱟᱞᱟᱜ ᱠᱚ ᱜᱟᱛᱮᱜᱼᱟ, ᱠᱩᱲᱤ ᱫᱚ ᱠᱩᱲᱤ ᱠᱚ ᱥᱟᱞᱟᱜ ᱠᱚ ᱜᱟᱛᱮᱜᱼᱟ᱾ ᱦᱮᱸ᱾ ᱭᱟ, ᱡᱩᱫᱤ ᱦᱚᱸ ᱠᱚᱲᱟ ᱠᱩᱲᱤ ᱥᱟᱞᱟᱜ ᱠᱚ ᱜᱟᱛᱮᱜ ᱠᱷᱟᱱ, ᱢᱟᱱᱮ, ᱟᱠᱚᱣᱟᱜ ᱞᱮᱵᱩᱞ ᱨᱮᱱ ᱠᱚ ᱵᱟᱯᱞᱟᱜᱼᱟ᱾ ᱦᱮᱸ᱾ ᱢᱟᱱᱮ, ᱚᱠᱟ ᱮᱝᱜᱮᱞ ᱛᱮ ᱟᱹᱵᱤᱱᱟᱜ ᱞᱮᱵᱩᱞ ᱮ ᱧᱮᱞᱚᱜ ᱠᱟᱱᱟ, ᱱᱩᱭ ᱧᱮᱞᱮ ᱵᱤᱱ ᱥᱮ᱾ ᱞᱮᱵᱩᱞ ᱠᱚᱫᱚ ᱟᱞᱚᱢ ᱞᱟᱹᱭᱟ᱾ ᱟᱫᱚ ᱢᱟᱨᱟᱝ ᱵᱟ, ᱟᱹᱞᱤᱧ ᱢᱟ ᱪᱮᱫ ᱚᱱᱟ ᱫᱟᱜ ᱯᱟᱭᱤᱯ ᱞᱮᱠᱟ ᱞᱤᱧ ᱞᱮᱵᱩᱞᱟ᱾ ᱞᱮᱵᱩᱞᱟ ᱥᱮ? ᱫᱟᱜ, ᱭᱟ, ᱟᱞᱮ ᱠᱚ ᱦᱩᱱᱟᱹᱝ ᱞᱮ ᱡᱚᱴᱟᱣ ᱠᱚᱜᱼᱟ, ᱟᱞᱮ ᱫᱚ ᱢᱤᱫᱴᱟᱝ ᱵᱚᱭᱚᱥ ᱨᱮᱱ, ᱢᱟᱱᱮ ᱟᱯᱮ ᱠᱞᱟᱥᱢᱮᱴ ᱞᱮᱠᱟᱢ ᱧᱮᱞ ᱟᱠᱟᱫ? ᱠᱞᱟᱥᱢᱮᱴ ᱞᱮᱠᱟ ᱞᱮ ᱧᱮᱞᱚᱜᱼᱟ ᱟᱞᱮ ᱫᱚ᱾ ᱢᱟᱨᱟᱝ ᱵᱟᱭ ᱞᱟᱹᱭᱟ, ᱫᱩᱞᱟᱹᱲ ᱠᱚᱫᱚ ᱵᱟᱠᱚ ᱞᱮᱵᱩᱞ ᱵᱟᱲᱟᱭᱟ᱾ ᱵᱟᱠᱚ ᱞᱮᱵᱩᱞ ᱤᱱᱠᱟᱹ ᱛᱮᱜᱮ ᱜᱟᱱᱚᱜᱼᱟ, ᱵᱟᱥᱮ? ᱟᱞᱟᱝ ᱪᱟᱯᱚᱞ ᱢᱮ, ᱤᱱᱠᱟᱹ ᱛᱮᱜᱮ ᱜᱟᱱ ᱜᱚᱫᱚᱜᱼᱟ᱾ ᱢᱟᱥᱮ ᱧᱮᱞ ᱢᱮ᱾ ᱥᱟᱹᱨᱤ ᱠᱟᱛᱷᱟ ᱫᱚ ᱦᱩᱭᱩᱜ ᱠᱟᱱᱟ, ᱥᱟᱹᱨᱤ ᱠᱟᱛᱷᱟ ᱫᱚ ᱦᱩᱭᱩᱜ ᱠᱟᱱᱟ, ᱱᱩᱭ ᱫᱚ ᱟᱹᱜᱩ ᱠᱟᱫᱮᱭᱟ, ᱱᱩᱭ ᱫᱚ ᱵᱟᱹᱦᱩ ᱥᱟᱹᱨᱤᱭᱟ᱾ ᱟᱢᱟᱜ ᱵᱚᱦᱚᱜ ᱠᱷᱟᱨᱟᱯ ᱠᱟᱱᱟ, ᱧᱮᱞ ᱢᱮ, ᱞᱮᱸᱜᱟ ᱛᱟᱲᱟᱢ ᱵᱟᱹᱭᱥᱟᱹᱣ ᱢᱟ ᱦᱟᱸᱜ᱾ ᱦᱮᱸ? ᱭᱟ, ᱧᱮᱞᱮ ᱢᱮᱥᱮ, ᱩᱱᱤ ᱫᱚ ᱟᱢ ᱟᱭᱳ ᱥᱚᱢᱟᱱ ᱧᱮᱞᱚᱜ ᱠᱟᱱᱟ᱾ ᱞᱟᱡᱟᱣ ᱫᱚ ᱵᱩᱡᱷᱟᱹᱣᱮᱫᱼᱟ ᱥᱮ ᱵᱟᱝ ᱭᱟ? ᱦᱮᱸ? ᱞᱟᱡᱟᱣ ᱫᱚ, ᱟᱫᱚ ᱪᱮᱫ ᱤᱧ ᱪᱤᱠᱟᱹᱭᱟ? ᱟᱹᱜᱩ ᱦᱩᱭ ᱠᱟᱱᱟ᱾ ᱟᱨ ᱩᱱᱤ ᱦᱚᱸ ᱫᱟᱹᱲ ᱦᱮᱡ ᱜᱚᱫ ᱠᱟᱱ ᱫᱚ, ᱟᱢ ᱞᱟᱡᱟᱣ ᱵᱟᱢ ᱵᱩᱡᱷᱟᱹᱣᱮᱫᱼᱟ ᱵᱩᱲᱦᱤ ᱜᱮ? ᱦᱮᱸ, ᱢᱟᱱᱮ ᱟᱢ ᱦᱚᱯᱚᱱ ᱞᱮᱠᱟ ᱧᱮᱞᱚᱜ ᱠᱟᱱᱟ, ᱩᱱᱤᱢ ᱯᱟᱸᱡᱟ ᱟᱠᱟᱫᱮᱭᱟ᱾ ᱦᱮᱸ? ᱟᱢ ᱱᱟᱛᱮ ᱦᱤᱡᱩᱜ ᱢᱮ, ᱱᱟᱛᱮ ᱦᱤᱡᱩᱜ ᱢᱮ, ᱤᱧ ᱥᱟᱞᱟᱜ ᱮᱢ ᱡᱚᱲᱟᱜ ᱟᱢ ᱫᱚ᱾ ᱦᱮᱸ? ᱟᱢ ᱟᱹᱜᱩ ᱠᱮᱫᱟᱢ, ᱵᱷᱟᱹᱜᱤ ᱠᱮᱫᱟᱢ, ᱚᱱᱟ ᱵᱷᱩᱞ ᱵᱟᱵᱚ ᱠᱟᱹᱢᱤᱭᱟ, ᱤᱧ ᱨᱮᱦᱚᱸᱧ ᱫᱚᱦᱚᱭᱟ᱾ ᱩᱱᱟᱹᱜ ᱫᱤᱱ ᱠᱷᱚᱱ ᱟᱢ ᱟᱭᱳ ᱵᱟᱹᱱᱩᱜ ᱠᱚᱣᱟ, ᱟᱢ ᱟᱭᱳ ᱟᱭᱳ ᱵᱟᱢ ᱦᱚᱦᱚ ᱠᱟᱜᱼᱟ᱾ ᱦᱮᱸ᱾ ᱫᱩᱠ ᱜᱤᱧ ᱧᱮᱞᱮᱫ ᱢᱮᱭᱟ᱾ ᱦᱮᱸ᱾ ᱟᱨ ᱱᱤᱛᱚᱜ ᱱᱩᱭ ᱨᱮᱦᱚᱸᱢ ᱟᱭᱳ ᱟᱭᱳ, ᱱᱟᱛᱮ ᱦᱤᱡᱩᱜ, ᱱᱟᱛᱮ ᱦᱤᱡᱩᱜ᱾ ᱢᱟᱱᱮ ᱫᱚ ᱦᱚᱯᱚᱱ ᱛᱟᱢᱟᱜ ᱥᱤᱞᱚᱴ ᱟᱢᱮᱢ ᱦᱟᱛᱟᱣᱟ᱾ ᱦᱳᱭ᱾ ᱚᱠᱟ ᱞᱮᱠᱟ ᱱᱚᱣᱟ ᱫᱚ? ᱦᱳᱭ᱾ ᱦᱮᱸ? ᱚᱠᱟ ᱞᱮᱠᱟ ᱱᱚᱣᱟ? ᱚᱠᱟ ᱞᱮᱠᱟ? ᱱᱚᱰᱮ, ᱱᱚᱰᱮ ᱛᱤᱸᱜᱩ ᱢᱮ, ᱱᱚᱰᱮ ᱤᱧ ᱥᱩᱨ ᱨᱮ ᱛᱤᱸᱜᱩ ᱢᱮ, ᱱᱚᱰᱮ ᱛᱤᱸᱜᱩ ᱢᱮ᱾ ᱦᱳᱭ, ᱢᱟᱥᱮ, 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 ᱱᱤᱛᱚᱜ ᱠᱚᱭᱚᱜ ᱞᱤᱧ ᱢᱮᱥᱮ᱾ ᱮᱸᱜᱮᱞ ᱚᱠᱟ ᱞᱮᱠᱟ? ᱟᱢ ᱟᱭᱳ ᱞᱮᱠᱟ ᱦᱚᱦᱚᱣᱟᱭ ᱢᱮ᱾ ᱦᱳᱭ, ᱤᱭᱟᱹ ᱢᱟ, ᱡᱚᱲ ᱢᱟ ᱵᱤᱱ ᱡᱚᱲᱚᱜ ᱠᱟᱱ ᱜᱮ᱾ ᱭᱟ, ᱦᱳᱭ, ᱚᱱᱟ ᱛᱮᱜᱮ᱾ ᱟᱫᱚ ᱦᱚᱲ ᱵᱟᱪᱷᱟᱣ ᱜᱮ ᱵᱟᱵᱤᱱ ᱵᱟᱲᱟᱭᱟ, ᱤᱧ ᱫᱚ ᱢᱤᱫ ᱠᱚᱭᱚᱜ ᱨᱮᱜᱮ ᱦᱚᱲᱤᱧ ᱴᱷᱤᱠᱟᱹᱭᱟ, ᱚᱠᱚᱭ ᱫᱚ ᱚᱠᱚᱭ ᱥᱟᱞᱟᱜ ᱠᱚ ᱡᱚᱲᱚᱜᱼᱟ᱾ ᱟᱨ ᱤᱧ ᱥᱟᱞᱟᱜ ᱚᱠᱚᱭ ᱡᱚᱲᱚᱜᱼᱟ, ᱩᱱᱠᱩ ᱫᱚ ᱟᱨᱦᱚᱸ ᱞᱚᱜᱚᱱᱤᱧ ᱧᱮᱞ ᱴᱷᱤᱠ ᱠᱚᱣᱟ᱾ ᱮ ᱵᱟ᱾ ᱦᱮᱸ᱾ ᱟᱫᱚᱢ ᱦᱟᱛᱟᱣ ᱥᱟᱹᱨᱤ ᱩᱛᱟᱹᱨ ᱠᱮᱫᱮᱭᱟ? ᱵᱟᱹᱧ ᱦᱟᱛᱟᱣᱟ, ᱟᱢ ᱫᱚ ᱢᱟᱱᱮ ᱩᱭᱦᱟᱹᱨ ᱫᱚᱢ ᱩᱭᱦᱟᱹᱨ ᱫᱟᱲᱮᱭᱟᱜ ᱠᱟᱱᱟ ᱥᱮ ᱵᱟᱝ? ᱟᱢ ᱵᱟᱲᱮ ᱵᱷᱟᱹᱵᱤ ᱢᱮ, ᱦᱮᱸ? ᱦᱮᱸ᱾ ᱩᱱ ᱫᱤᱱ ᱠᱷᱚᱱᱟᱜ ᱟᱢ ᱟᱭᱳ ᱟᱭᱳ ᱵᱟᱢ ᱦᱚᱦᱚ ᱠᱟᱜ᱾ ᱦᱳᱭ᱾ ᱟᱨ ᱱᱤᱭᱟᱹ ᱤᱧᱤᱧ ᱫᱚᱦᱚ ᱞᱮᱠᱷᱟᱱ ᱟᱭᱳ ᱟᱭᱳᱢ ᱦᱚᱦᱚᱭᱟ, ᱟᱭᱳ ᱟᱭᱳ ᱟᱢ᱾ ᱭᱟ, ᱥᱟᱹᱨᱤ ᱜᱮᱭᱟ᱾ ᱤᱧ ᱟᱭᱳ ᱟᱹᱰᱤ ᱫᱤᱱ ᱠᱷᱚᱱ ᱵᱟᱹᱧ ᱧᱮᱞ ᱠᱟᱫᱮᱭᱟ, ᱵᱩᱡᱷᱟᱹᱣ᱾ ᱟᱭᱳ ᱟᱭᱳ ᱢᱮ ᱟᱫᱚ᱾ ᱟᱫᱚ ᱪᱮᱫ? ᱟᱫᱚ ᱪᱤᱠᱟᱹ ᱦᱩᱭᱩᱜᱼᱟ? ᱟᱫᱚ ᱟᱭᱳ ᱟᱭᱳ᱾ ᱦᱳᱭ, ᱟᱭᱳ ᱟᱭᱳ, ᱟᱫᱚ ᱫᱩᱠ ᱛᱮᱦᱚᱸᱧ ᱟᱭᱳ ᱟᱭᱳ, ᱥᱩᱠ ᱨᱮᱦᱚᱸᱧ ᱟᱭᱳ ᱟᱭᱳ᱾ ᱟᱭᱳ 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 ᱟᱢ᱾ ᱦᱳᱭ, ᱡᱟᱦᱟᱸ ᱞᱮᱠᱟ ᱛᱮᱦᱚᱸᱧ ᱟᱭᱳ ᱟᱭᱳ᱾ ᱟᱫᱚ ᱞᱟᱵᱷ ᱨᱮᱫᱚ ᱛᱟᱦᱮᱸᱭᱮᱱᱟ ᱟᱢ ᱵᱟᱵᱟ᱾ ᱦᱳᱭ᱾ ᱟᱫᱚ ᱵᱟᱹᱧ ᱞᱟᱵᱷᱚᱭᱟ, ᱟᱫᱚ ᱫᱷᱟᱹᱨᱛᱤ ᱫᱚ ᱢᱟᱲᱟᱝ ᱤᱧᱤᱧ ᱞᱮᱵᱮᱫ ᱠᱟᱜᱼᱟ ᱥᱮ ᱤᱧ ᱢᱟᱲᱟᱝ ᱤᱧ ᱞᱟᱵᱷᱚᱭᱟ? ᱤᱧ ᱫᱚ ᱟᱹᱰᱤ ᱛᱟᱭᱚᱢᱤᱧ ᱞᱮᱵᱮᱫ ᱠᱟᱜᱼᱟ᱾ ᱟᱫᱚ ᱤᱧ ᱵᱟᱝᱠᱷᱟᱱ ᱫᱚ ᱟᱢ ᱫᱚ ᱚᱠᱟᱨᱮᱢ ᱞᱮᱵᱮᱫ ᱠᱮᱭᱟ? ᱟᱫᱚ ᱱᱩᱭ ᱤᱭᱟᱹ ᱜᱮ ᱠᱩᱞᱤ ᱧᱚᱜᱮ ᱢᱮ, ᱟᱭᱳ ᱜᱮ ᱤᱭᱟᱹ ᱨᱮᱵᱮᱱ ᱢᱮᱱᱟᱭᱟ ᱥᱮ ᱵᱟᱝ? ᱦᱮᱸ, ᱟᱫᱚ ᱨᱮᱵᱮᱱ ᱠᱟᱱᱟ᱾ ᱦᱚᱸ, ᱴᱷᱤᱠ ᱜᱮᱭᱟ᱾ ᱧᱟᱢᱚᱜ ᱛᱮ ᱜᱟᱱᱚᱜ᱾ ᱧᱟᱢᱚᱜ ᱛᱮ ᱜᱟᱱᱚᱜ᱾ ᱟᱫᱚ ᱦᱟᱱᱮ ᱦᱟᱱᱛᱮ ᱵᱟ᱾ ᱦᱟᱱᱮ ᱦᱟᱱᱛᱮ᱾ ᱦᱳᱭ᱾ ᱟᱫᱚ ᱟᱹᱜᱩ ᱢᱟ ᱟᱹᱞᱤᱧᱟᱜ ᱵᱷᱟᱲᱟ ᱛᱮᱜᱮ ᱞᱤᱧ ᱟᱹᱜᱩ ᱞᱮᱫ ᱢᱮᱭᱟ, ᱟᱫᱚ ᱢᱟ᱾ ᱦᱳᱭ᱾ ᱠᱟᱛᱷᱟ ᱫᱚ ᱦᱩᱭᱩᱜ ᱠᱟᱱᱟ, ᱟᱫᱚ ᱟᱵᱚ ᱢᱟ ᱨᱚᱝ ᱱᱚᱢᱵᱚᱨ ᱛᱮᱵᱚᱱ ᱨᱚᱯᱚᱲ ᱞᱮᱱᱟ᱾ ᱦᱳᱭ᱾ ᱨᱚᱝ ᱱᱚᱢᱵᱚᱨ ᱫᱚ ᱚᱠᱚᱭ ᱥᱟᱞᱟᱜ ᱚᱠᱚᱭ ᱴᱷᱮᱡ ᱛᱟᱨ ᱢᱮᱥᱟᱜᱼᱟ, ᱦᱳᱭ᱾ ᱴᱷᱤᱠᱟᱹᱱ ᱵᱟᱹᱱᱩᱜᱼᱟ᱾ ᱟᱫᱚ ᱦᱟᱱᱛᱮ ᱱᱟᱛᱮ ᱯᱚᱭᱥᱟ᱾ ᱦᱳᱭ, ᱢᱟᱲᱟᱝ ᱫᱚ ᱟᱵᱚ ᱵᱚᱱ ᱨᱚᱝ ᱱᱚᱢᱵᱚᱨ ᱞᱮᱱᱟ᱾ ᱦᱳᱭ᱾ ᱱᱤᱛᱚᱜ ᱫᱚ ᱟᱹᱵᱤᱱ ᱵᱤᱱ ᱨᱟᱭᱤᱴ ᱱᱚᱢᱵᱚᱨ ᱮᱱᱟ, ᱦᱳᱭ᱾ ᱟᱞᱟᱝ ᱞᱟᱝ ᱨᱚᱝ ᱱᱚᱢᱵᱚᱨ ᱮᱱᱟ᱾ ᱠᱚᱴᱨᱤᱱᱟ ᱵᱷᱟᱹᱜᱤᱭᱟ ᱛᱚ ᱞᱚᱠᱚ ᱠᱟᱛᱷᱟ᱾ ᱦᱳᱭ᱾ ᱦᱳᱭ, ᱡᱟᱦᱟᱸ ᱠᱩᱲᱤ ᱢᱟᱱᱟᱭ ᱢᱮ ᱛᱟᱦᱮᱸ ᱥᱮ ᱟᱞᱚᱢ ᱯᱷᱳᱱ ᱛᱮ ᱟᱞᱚᱢ ᱨᱚᱯᱚᱲᱟ, ᱯᱷᱳᱱ ᱛᱮ ᱤᱧ ᱟᱨ ᱱᱟᱯᱟᱭ ᱟᱠᱟᱱᱟ᱾ ᱱᱟᱯᱟᱭ ᱟᱠᱟᱱᱟ᱾ ᱦᱳᱭ᱾ ᱚᱱᱟᱜᱮ ᱱᱟᱯᱟᱭ ᱟᱠᱟᱱᱟ᱾ ᱟᱪᱪᱷᱟ, ᱟᱪᱪᱷᱟ, ᱟᱫᱚ ᱮ ᱜᱚ, ᱫᱩ, ᱟᱫᱚ ᱵᱟᱹᱵᱩ ᱛᱤᱠᱤᱱ ᱫᱟᱜ ᱢᱟᱹᱰᱤ ᱠᱚ ᱧᱮᱞ ᱠᱤᱱ᱾ ᱟᱹᱰᱤ ᱠᱩᱥᱤᱭᱮᱱᱟ ᱵᱟᱵᱟ᱾ ᱦᱳᱭ, ᱟᱹᱰᱤ ᱠᱩᱥᱤ᱾ ᱦᱮᱸ? ᱴᱷᱤᱠ ᱜᱮᱭᱟ᱾ ᱮ ᱵᱟᱹᱵᱩ, ᱢᱟ ᱵᱤᱱ ᱟᱹᱜᱩ ᱠᱮᱫᱮᱭᱟ ᱵᱤᱱ, ᱱᱟᱯᱟᱭ ᱠᱮᱫᱟ ᱵᱤᱱ᱾ ᱦᱳᱭ, ᱦᱳᱭ᱾ ᱟᱹᱵᱤᱱ ᱟᱢ ᱜᱮᱞᱤᱧ ᱟᱹᱜᱩᱣᱟᱫ ᱢᱮᱭᱟ ᱵᱟ᱾ ᱦᱳᱭ, ᱭᱟ, ᱤᱧ ᱜᱮᱵᱤᱱ ᱟᱹᱜᱩᱣᱟᱫᱤᱧᱟ᱾ ᱮ ᱵᱟ, 500 ᱴᱟᱠᱟ᱾ ᱟᱹᱰᱤ ᱫᱤᱱ ᱪᱤᱱᱛᱟᱹᱜ ᱠᱟᱱ ᱛᱟᱦᱮᱸᱫ᱾ 500 ᱴᱟᱠᱟ ᱜᱟᱱ ᱫᱮ ᱯᱩᱭᱥᱟᱹ, ᱤᱭᱟᱹ, ᱚᱱᱟ, ᱟᱭᱳ, ᱟᱭᱳ, ᱟᱹᱞᱤᱧ ᱦᱟᱸᱜ ᱱᱤᱛ ᱢᱟ, ᱦᱳᱭ᱾ ᱚᱱᱟ ᱵᱷᱟᱹᱴᱤ ᱥᱮᱫ ᱪᱟᱞᱟᱣ ᱠᱟᱛᱮ ᱞᱤᱧ ᱟᱭᱳ, ᱟᱭᱳ ᱧᱚᱜ᱾ ᱦᱳᱭ᱾ ᱭᱟ, ᱵᱟᱝᱟ, ᱚᱲᱟᱜ ᱨᱮ ᱢᱟᱲᱟᱝ ᱵᱟᱵᱟ ᱛᱮ ᱟᱭᱳ, ᱟᱭᱳ ᱞᱟᱹᱭ ᱵᱤᱱ, 500 ᱴᱟᱠᱟ᱾ ᱤᱱᱟᱹ ᱛᱟᱭᱚᱢ, ᱛᱟᱭᱚᱢ ᱛᱮ᱾ ᱦᱳᱭ, ᱤᱱᱟᱹ ᱛᱟᱭᱚᱢ, ᱛᱟᱭᱚᱢ ᱛᱮ᱾ ᱟᱹᱜᱩ ᱥᱩᱨᱟᱜ ᱫᱚ ᱠᱚᱢ ᱞᱮᱣᱲᱟ ᱠᱟᱛᱮ ᱫᱩᱞᱟᱹᱲ ᱞᱟᱹᱜᱤᱫ ᱪᱚ᱾ ᱟᱹᱰᱤ ᱵᱩᱡᱷᱟᱹᱜ ᱜᱤᱫᱽᱨᱟᱹ ᱠᱟᱱᱟᱭ ᱱᱩᱭ ᱫᱚ᱾ ᱫᱮᱞᱟ᱾ ᱦᱳᱭ, ᱢᱟ᱾ ᱪᱟᱞᱟᱜ ᱠᱟᱱᱟ, ᱦᱮᱸ? ᱦᱳᱭ, ᱢᱟ ᱪᱟᱞᱟᱜ ᱢᱮ᱾ ᱦᱳᱭ, ᱟᱭᱳ, ᱟᱭᱳ ᱵᱤᱱ ᱦᱟᱸᱜ ᱛᱚᱵᱮ᱾ ᱦᱳᱭ ᱵᱟ᱾